ᱜᱚᱜᱚ ᱜᱮ ᱮᱱᱠᱷᱟᱡ ᱫᱚ ᱤᱭᱟᱹ ᱪᱷᱟᱹᱲ ᱵᱟᱝ ᱛᱷᱤᱨᱚᱜ ᱠᱟᱱ ᱛᱟᱭ ᱠᱷᱟᱡ ᱰᱮᱵᱟ ᱛᱟᱹᱠᱤᱱ ᱯᱷᱳᱱ ᱠᱤᱱ ᱵᱮ, ᱤᱭᱟᱹ ᱯᱨᱤᱭᱟ ᱨᱮ ᱟᱹᱠᱤᱱ ᱩᱱᱠᱤᱱ ᱤᱭᱟᱹ ᱫᱚ, ᱤᱭᱟᱹ ᱰᱮᱵᱟ ᱛᱟᱹᱠᱤᱱ ᱛᱟᱭᱚᱢ ᱛᱮ ᱯᱷᱳᱱ ᱠᱮᱫᱟᱞᱮ, ᱟᱫᱚ ᱰᱮᱵᱟ ᱛᱟᱹᱠᱤᱱ ᱠᱤᱱ ᱨᱤᱥᱤᱵᱷ ᱠᱮᱫᱟ᱾ ᱟᱨ ᱩᱱᱤ ᱜᱤᱫᱽᱨᱟᱹ ᱰᱮᱵᱟ ᱜᱮ ᱤᱭᱟᱹ ᱦᱩᱠᱩᱢ ᱫᱟᱜ ᱛᱟᱭᱟ, ᱩᱱᱤ ᱜᱤᱫᱽᱨᱟᱹ ᱟᱹᱰᱤ ᱜᱷᱟᱹᱲᱤᱡ ᱦᱩᱠᱩᱢ ᱫᱟᱜ ᱛᱟᱭᱟ, ᱢᱟᱱᱮ ᱚᱠᱟ ᱢᱤᱫ ᱚᱠᱟ ᱦᱩᱠᱩᱢ ᱥᱟᱶᱛᱮ ᱟᱨ ᱪᱮᱫ ᱞᱮᱠᱟ ᱰᱮᱵᱟᱭ ᱢᱮᱱ ᱠᱮᱫᱟ, ᱩᱱᱤ ᱜᱤᱫᱽᱨᱟᱹ ᱫᱚ ᱱᱤᱛᱚᱜ ᱮ ᱡᱟᱹᱯᱤᱫᱟ ᱟᱨ ᱨᱟᱪᱟ ᱛᱟᱭᱟᱭ ᱟᱨ ᱩᱱᱤ ᱜᱤᱫᱽᱨᱟᱹ ᱫᱚ ᱟᱨᱟᱢᱮ ᱵᱩᱡᱟ ᱟᱨ ᱢᱚᱡᱽ ᱜᱮ ᱡᱟᱹᱯᱤᱫᱟ᱾ ᱟᱨ ᱥᱟᱹᱨᱤᱜᱮ ᱚᱱᱟᱜᱮ ᱚᱱᱠᱟ ᱯᱨᱮᱭᱟᱨ ᱵᱷᱟᱜᱟᱣ ᱱᱟᱭ, ᱦᱩᱠᱩᱢ ᱵᱷᱟᱜᱟᱣ ᱫᱟᱜ ᱛᱟᱭ, ᱛᱟᱭᱚᱢ ᱛᱮ ᱩᱱᱤ ᱜᱤᱫᱽᱨᱟᱹ ᱢᱮᱱ ᱠᱮᱫᱟ, 5 ᱢᱤᱱᱤᱴ ᱛᱟᱭᱚᱢ ᱨᱮ ᱡᱩᱫᱤ ᱪᱮᱫ ᱞᱮᱠᱟ ᱠᱟᱱᱟ ᱟᱨ ᱢᱚᱡᱚᱜᱼᱟ ᱚᱱᱠᱟ ᱠᱮᱫᱟᱭ, ᱤᱭᱟᱹ ᱯᱷᱳᱱ ᱨᱩᱣᱟᱹᱲ ᱢᱮ ᱦᱟᱸᱜ᱾ ᱡᱩᱫᱤ ᱡᱟᱦᱟᱸ ᱞᱮᱠᱟ ᱠᱷᱟᱡ ᱫᱚ ᱫᱟᱫᱟᱭ ᱚᱱᱠᱟ ᱦᱚᱪᱚᱭᱮᱱᱟ, ᱟᱨ ᱦᱤᱨᱳ ᱟᱡ ᱵᱟᱭ ᱚᱱᱠᱟ ᱦᱚᱪᱚᱭᱮᱱᱟ᱾ ᱛᱟᱭᱚᱢ ᱛᱮ ᱩᱱᱤ ᱚᱱᱠᱟ ᱵᱟᱲᱟᱭ ᱨᱟᱠᱟᱵ ᱩᱱᱤ ᱜᱤᱫᱽᱨᱟᱹ ᱫᱚ ᱥᱟᱹᱨᱤᱜᱮ ᱰᱮᱵᱟ ᱪᱮᱫ ᱞᱮᱠᱟ ᱦᱩᱠᱩᱢ ᱫᱟ, ᱚᱱᱠᱟ ᱜᱮ ᱩᱱᱤ ᱜᱤᱫᱽᱨᱟᱹ ᱫᱚ ᱮᱠᱟᱭ ᱤᱭᱟᱹᱭᱮᱱᱟ, ᱟᱸᱜᱚᱵ ᱮ ᱞᱟᱜᱟᱣᱱᱟ, ᱟᱫᱚ ᱮᱠᱟ ᱦᱟᱹᱢᱵᱩᱫ ᱠᱮᱫᱮᱭᱟᱹᱧ, ᱱᱚᱝᱠᱟᱧ ᱜᱚᱸᱜᱚᱫ ᱠᱮᱫᱮᱭᱟ᱾ ᱩᱱᱤ ᱜᱤᱫᱽᱨᱟᱹ ᱫᱚ ᱮᱠᱟ ᱡᱟᱹᱯᱤᱫ ᱠᱮᱫᱟ, ᱢᱟᱱᱮ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱛᱟᱭᱚᱢ ᱛᱮ ᱮᱠᱟ ᱢᱤᱫ ᱡᱟᱹᱯᱤᱫ ᱨᱮ ᱮᱠᱟᱞ ᱟᱸᱜᱟ ᱩᱛᱟᱹᱨ ᱠᱮᱫᱟ᱾ ᱩᱱᱤ ᱜᱤᱫᱽᱨᱟᱹ ᱜᱚᱴᱟ ᱧᱤᱫᱟᱹ ᱵᱟᱭ ᱮᱢᱟᱢ ᱞᱮᱫᱟ, ᱮᱠᱟ ᱡᱟᱹᱯᱤᱫ ᱛᱮ ᱡᱟᱹᱯᱤᱫ ᱟᱸᱜᱟ ᱠᱮᱫᱟ᱾ ᱟᱫᱚ ᱚᱱᱟᱜᱮ ᱟᱭᱢᱟ ᱥᱟᱨᱦᱟᱣ ᱤᱥᱚᱨ ᱵᱟᱭ ᱮᱢᱟᱭ ᱠᱟᱱᱟ᱾ ᱟᱨ ᱛᱮᱦᱮᱧ ᱧᱤᱫᱟᱹ ᱦᱚᱸ ᱟᱹᱰᱤ ᱢᱚᱡᱽ ᱞᱮ ᱡᱟᱹᱯᱤᱫ ᱟᱸᱜᱟ ᱠᱮᱫᱟ, ᱚᱱᱟᱛᱮ ᱤᱥᱚᱨ ᱵᱟ ᱟᱭᱢᱟ ᱥᱟᱨᱦᱟᱣ ᱮᱢᱟᱭ ᱠᱟᱱᱟ᱾ ᱱᱤᱭᱟᱹ ᱜᱮ᱾